ᱟᱪᱪᱷᱟ, ᱵᱟᱯᱟ, ᱟᱪᱪᱷᱟ᱾ ᱟᱪᱪᱷᱟ, ᱮ ᱠᱤ ᱠᱷᱩᱥᱤ᱾ ᱦᱟᱭ ᱯᱷᱨᱮᱱᱰ, ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱟᱯᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚ ᱵᱟᱹᱵᱩ ᱦᱟᱭ ᱠᱚᱨ ᱫᱮ, ᱦᱟᱭ ᱟᱠᱚ ᱢᱮ, ᱟᱨ ᱥᱟᱵᱥᱠᱨᱟᱭᱤᱵ ᱢᱟᱠᱚ ᱟᱵᱚᱣᱟᱜ ᱪᱮᱱᱮᱞ, ᱞᱚᱜᱚᱱ ᱞᱚᱜᱚᱱ ᱞᱟᱹᱭ ᱟᱠᱚ ᱢᱮ᱾ ᱱᱚᱰᱮ ᱜᱮ ᱡᱟᱹᱯᱤᱫ ᱧᱚᱜ ᱞᱟᱜ, ᱵᱮᱨᱮᱫ ᱱᱟᱭ ᱵᱟᱹᱵᱩ ᱱᱤᱛᱚᱜ ᱜᱮ᱾ ᱪᱮᱫ ᱯᱮ ᱞᱟᱹᱭᱟ? ᱦᱩᱰᱤᱧ ᱦᱩᱰᱤᱧ ᱡᱟᱹᱯᱤᱫ ᱛᱟᱭ, ᱠᱷᱟᱴᱚ ᱠᱷᱟᱴᱚ, ᱦᱩᱰᱤᱧ ᱦᱩᱰᱤᱧ ᱫᱚ ᱵᱟᱝ, ᱠᱷᱟᱴᱚ ᱠᱷᱟᱴᱚ ᱡᱟᱹᱯᱤᱫ ᱛᱟᱭ᱾ ᱠᱚᱱ ᱦᱮᱞᱟ ᱵᱟᱯᱟ? ᱠᱚᱱ ᱦᱮᱞᱟ? ᱧᱮᱞᱮ ᱯᱮ ᱚᱠᱟ ᱞᱮᱠᱟᱭ ᱞᱟᱸᱫᱟ ᱵᱟᱲᱟᱭᱮᱫ ᱛᱟᱞᱮᱭᱟ ᱵᱟᱹᱵᱩ᱾ ᱟᱨ ᱱᱚᱣᱟ ᱯᱮ ᱧᱮᱞᱮᱫᱼᱟ ᱯᱟᱞᱮ ᱡᱟᱭᱜᱟ ᱠᱚ, ᱵᱟᱹᱞᱤᱧ ᱞᱟᱹᱭ ᱟᱠᱟᱫ ᱯᱮᱭᱟ᱾ ᱱᱚᱣᱟ ᱫᱚ ᱦᱩᱭᱩᱜ ᱠᱟᱱ ᱛᱟᱞᱮᱭᱟ ᱵᱷᱚᱲᱟ ᱚᱲᱟᱜ, ᱵᱟᱞᱮᱥᱚᱨ, ᱵᱚᱥᱛᱟ ᱵᱞᱚᱠ᱾ ᱱᱚᱛᱮ ᱨᱮ ᱢᱟᱢᱟ ᱛᱟᱹᱠᱤᱱ ᱠᱤᱱ ᱧᱟᱢ ᱟᱠᱟᱫᱼᱟ ᱡᱚᱵ᱾ ᱱᱚᱛᱮ ᱨᱮ ᱢᱮᱱᱟᱜ ᱞᱮᱭᱟ᱾ ᱟᱨ ᱫᱤᱠᱩ ᱚᱲᱟᱜ ᱠᱟᱱᱟ, ᱵᱟᱠᱷᱟᱡ ᱯᱮ ᱢᱮᱱᱟ ᱫᱤᱠᱩ ᱵᱚᱸᱜᱟ ᱠᱚᱯᱮ ᱫᱚᱦᱚ ᱟᱠᱟᱫ ᱠᱚᱣᱟ᱾ ᱫᱤᱠᱩ ᱚᱲᱟᱜ ᱠᱟᱱᱟ ᱟᱨ ᱨᱮᱱᱴᱮᱰ ᱦᱟᱣᱩᱥ ᱠᱟᱱ ᱛᱟᱞᱮᱭᱟ᱾ ᱱᱚᱜᱼᱚ ᱱᱚᱝᱠᱟ ᱵᱟᱦᱨᱮ ᱥᱮᱫ ᱫᱚ ᱵᱟᱦᱟ ᱫᱟᱨᱮ ᱠᱚ ᱟᱹᱰᱤᱜᱟᱱ, ᱥᱮᱛᱟᱜ ᱨᱮ ᱞᱩᱜᱽᱲᱤ ᱠᱚ ᱥᱟᱯᱷᱟ ᱟᱠᱟᱫ ᱛᱟᱞᱮᱭᱟ, ᱛᱟᱥᱮ ᱵᱟᱲᱟ ᱟᱠᱟᱫ ᱠᱚ᱾ ᱜᱨᱟᱣᱩᱱᱰ ᱯᱷᱞᱳᱨ ᱨᱮᱠᱚ ᱵᱮᱱᱟᱣ ᱟᱠᱟᱫᱼᱟ, ᱵᱟᱨᱭᱟ ᱨᱩᱢ ᱜᱟᱱ, ᱯᱮᱭᱟ ᱨᱩᱢ ᱜᱟᱱ, ᱦᱩᱰᱤᱧ ᱫᱷᱟᱨᱟ ᱜᱮᱭᱟ ᱚᱲᱟᱜ ᱛᱟᱠᱚ ᱫᱚ᱾ ᱵᱟᱠᱚ ᱛᱟᱦᱮᱱ ᱠᱟᱱ ᱱᱩᱠᱩ ᱫᱚ, ᱱᱚᱣᱟ ᱚᱲᱟᱜ ᱚᱱᱚᱨ ᱫᱚ ᱵᱟᱞᱮᱥᱚᱨ ᱨᱮ ᱚᱲᱟᱜ ᱠᱟᱛᱮ ᱠᱚ ᱛᱟᱦᱮᱱ ᱠᱟᱱᱟ, ᱱᱚᱸᱰᱮ ᱫᱚᱠᱚ ᱵᱟᱹᱜᱤ ᱦᱚᱴᱚ ᱟᱠᱟᱫᱼᱟ᱾ ᱯᱟᱱᱛᱮ ᱯᱟᱱᱛᱮ ᱞᱮ ᱧᱟᱢ ᱟᱠᱟᱫ ᱛᱟᱞᱮᱭᱟᱞᱮ, ᱧᱟᱢ ᱟᱠᱟᱫ ᱛᱟᱠᱚᱣᱟᱞᱮ᱾ ᱪᱚᱞᱚ ᱥᱮᱧ ᱫᱮᱠᱷᱟᱣ ᱟᱯᱮ ᱠᱟᱱᱟ ᱚᱠᱟ ᱞᱮᱠᱟ ᱚᱲᱟᱜ ᱛᱟᱠᱚ ᱱᱟᱦᱟᱜ ᱢᱮᱱᱟᱜᱼᱟ᱾ ᱱᱚᱝᱠᱟ ᱨᱩᱢ ᱫᱚ, ᱚᱱᱟ ᱯᱷᱨᱚᱱᱴ ᱨᱩᱢ ᱨᱮᱫᱚ ᱟᱠᱚᱣᱟᱜ ᱡᱤᱱᱤᱥ ᱠᱚ ᱫᱚᱦᱚ ᱟᱠᱟᱫᱼᱟ᱾ ᱟᱞᱮ ᱫᱚ ᱱᱚᱣᱟ ᱨᱩᱢ, ᱢᱤᱫᱴᱤᱡ ᱨᱩᱢ ᱠᱚ ᱮᱢ ᱟᱠᱟᱫ ᱞᱮᱭᱟ ᱱᱚᱛᱮ ᱨᱮ᱾ ᱱᱚᱜᱼᱚ ᱱᱚᱝᱠᱟ ᱠᱷᱟᱪᱟ ᱠᱷᱚᱪᱟ ᱵᱟᱹᱵᱩ ᱢᱮᱱᱟᱭᱟ, ᱢᱟᱱᱮ ᱱᱩᱭ ᱫᱚ ᱩᱛᱯᱟᱛ ᱠᱟᱱ ᱛᱟᱞᱮᱭᱟᱭ᱾ ᱡᱟᱭᱜᱟ ᱠᱚ ᱩᱱᱟᱹᱜ ᱵᱮᱥ ᱴᱷᱤᱠ ᱵᱟᱹᱪᱩᱜ ᱟᱱᱟ᱾ ᱢᱤᱫᱴᱤᱡ ᱨᱩᱢ ᱚᱵᱚᱥᱥᱳᱭ ᱥᱮᱬᱟ ᱜᱮᱭᱟ ᱨᱩᱢ᱾ ᱱᱚᱛᱮ ᱫᱚ ᱟᱭᱳ ᱛᱟᱹᱠᱤᱱᱟᱜ ᱨᱩᱢ, ᱵᱮᱰ ᱠᱟᱱᱟ᱾ ᱱᱚᱛᱮ ᱵᱟᱹᱵᱩ ᱟᱨ ᱵᱟᱹᱦᱩ ᱛᱟᱹᱠᱤᱱᱟᱜ ᱵᱮᱰ᱾ ᱟᱨ ᱱᱚᱛᱮ ᱨᱮ ᱥᱮᱞᱯ ᱠᱚ ᱢᱮᱱᱟᱜᱼᱟ, ᱫᱚᱦᱚ ᱟᱠᱟᱱᱟ ᱡᱤᱱᱤᱥ᱾ ᱟᱨ ᱱᱚᱛᱮ ᱪᱷᱳᱴᱳ ᱣᱟᱥ ᱵᱮᱥᱤᱱ ᱟᱨ ᱱᱚᱣᱟ ᱵᱟᱛᱷᱨᱩᱢ ᱰᱳᱨ ᱠᱟᱱᱟ᱾ ᱟᱨ ᱱᱚᱣᱟ ᱞᱮᱸᱜᱟ ᱯᱟᱦᱴᱟ ᱥᱮᱫ ᱫᱚ ᱠᱤᱪᱮᱱ ᱞᱮᱠᱟ, ᱱᱚᱝᱠᱟ ᱜᱮ ᱳᱯᱮᱱ ᱠᱤᱪᱮᱱ ᱠᱟᱱᱟ᱾ ᱱᱤᱛᱚᱜ ᱚᱰᱚᱠ ᱦᱩᱭᱩᱜ ᱠᱟᱱᱟ, ᱢᱟᱨᱠᱮᱴ ᱥᱮᱫ ᱪᱟᱞᱟᱣ ᱦᱩᱭᱩᱜᱼᱟ, ᱦᱟᱹᱠᱩ ᱠᱚ ᱟᱹᱜᱩ ᱦᱩᱭᱩᱜᱼᱟ᱾ ᱡᱚᱛᱟ ᱫᱚ ᱚᱲᱟᱜ ᱵᱷᱤᱛᱤᱨ ᱨᱮᱞᱮ ᱵᱟᱭ ᱠᱟᱜ ᱠᱟᱱᱟ, ᱪᱮᱫᱟᱜ ᱥᱮ ᱢᱟᱲᱟᱝ ᱫᱷᱟᱣ ᱦᱮᱡ ᱞᱮᱱᱟ, ᱢᱟᱲᱟᱝ ᱫᱷᱟᱣ, ᱱᱤᱭᱟᱹ ᱫᱷᱟᱣ ᱜᱮ ᱥᱮᱛᱟ ᱠᱚ ᱡᱚᱢ ᱠᱮᱫ ᱛᱤᱧᱟ ᱵᱟᱦᱨᱮ ᱨᱮᱞᱮ ᱫᱚᱦᱚ ᱠᱮᱫ ᱠᱷᱟᱱ᱾ ᱚᱰᱚᱠ ᱞᱮᱱ ᱜᱮᱵᱚᱱ ᱱᱤᱛᱚᱜ᱾ ᱥᱟᱦᱟᱲᱟ ᱦᱟᱹᱠᱩ ᱢᱟᱨᱠᱮᱴ ᱨᱮ ᱱᱤᱛᱚᱜ ᱫᱚ ᱪᱤᱞᱤ ᱪᱤᱞᱤ ᱦᱟᱹᱠᱩ ᱠᱚ ᱤᱫᱤ ᱠᱚᱣᱟ, ᱧᱮᱞ ᱦᱩᱭᱩᱜᱼᱟ᱾ ᱥᱮᱴᱮᱨ ᱦᱩᱭᱮᱱᱟ᱾ ᱜᱮᱴ ᱵᱚ ᱵᱚᱱᱫᱚ ᱦᱚᱴᱚ ᱠᱟᱜ ᱞᱮᱜᱮ᱾ ᱡᱚᱞᱠᱷᱤᱭᱟᱹ ᱵᱟᱠᱷᱨᱟ ᱟᱹᱜᱩ ᱟᱠᱟᱱᱟ ᱯᱚᱠᱚᱲᱤ ᱟᱨ ᱪᱮᱫ ᱠᱚ ᱞᱟᱹᱭᱟ, ᱟᱹᱞᱩ ᱪᱚᱯ᱾ ᱟᱨ ᱢᱩᱲᱤ ᱥᱟᱞᱟᱜ ᱛᱮᱦᱮᱧ ᱫᱚ ᱡᱚᱢ ᱦᱩᱭᱩᱜᱼᱟ, ᱟᱭᱴᱮᱢ ᱧᱚᱜ ᱠᱟᱛᱮᱫ᱾ ᱠᱟᱰᱟ ᱠᱟᱰᱟ ᱛᱮ ᱚᱰᱚᱠᱚᱜ ᱠᱟᱱᱟᱭ ᱵᱟᱹᱵᱩ᱾ ᱟᱪᱪᱷᱟ, ᱵᱟᱯᱟ, ᱟᱪᱪᱷᱟ᱾ ᱟᱪᱪᱷᱟ, ᱮ ᱠᱤ ᱠᱷᱩᱥᱤ ᱪᱮᱰᱮ᱾ ᱥᱟᱵ ᱥᱟᱱᱟᱭᱮ ᱠᱟᱱᱟ ᱢᱳᱵᱟᱭᱤᱞ ᱜᱮ᱾ ᱠᱷᱟᱹᱡᱟᱹᱲᱤ, ᱠᱷᱟᱹᱡᱟᱹᱲᱤ ᱨᱮ ᱢᱮᱥᱟᱜᱼᱟ ᱢᱟᱹᱨᱤᱪ ᱜᱮᱫᱟᱜ, ᱵᱮᱨᱮᱞ ᱢᱟᱹᱨᱤᱪ ᱜᱮᱫᱟᱜ ᱱᱚᱣᱟ ᱫᱚ᱾ ᱵᱤᱞᱟᱹᱛᱤ᱾ ᱱᱚᱣᱟ ᱫᱚ ᱟᱹᱞᱩ ᱪᱚᱯ, ᱟᱹᱰᱤ ᱦᱩᱰᱤᱧ ᱦᱩᱰᱤᱧ ᱜᱩᱞᱜᱩᱞᱟᱹ ᱥᱟᱭᱤᱡᱽ ᱠᱚ ᱵᱮᱱᱟᱣ ᱟᱠᱟᱫ ᱟᱹᱞᱩ ᱪᱚᱯ᱾ ᱱᱚᱣᱟ ᱫᱚ ᱦᱩᱭᱩᱜ ᱠᱟᱱᱟ ᱵᱟᱭᱜᱚᱱᱤ᱾ ᱯᱚᱠᱚᱲᱤ ᱛᱤᱧ ᱠᱚ ᱠᱚᱢ ᱟᱠᱟᱫ ᱛᱤᱧᱟᱹ᱾ ᱢᱤᱫᱴᱤᱡ ᱡᱤᱱᱤᱥ ᱦᱚᱸ ᱠᱚᱢᱤ ᱠᱟᱱᱟ᱾ ᱱᱚᱛᱮ ᱨᱮ ᱯᱮᱸᱭᱟᱡᱽ ᱞᱤᱧ ᱜᱮᱫ ᱟᱠᱟᱫᱼᱟ᱾ ᱥᱴᱟᱨᱴ ᱞᱮᱜᱮ ᱵᱚ᱾ ᱟᱹᱰᱤ ᱫᱤᱱ ᱯᱚᱨᱮ ᱠᱷᱟᱹᱡᱟᱹᱲᱤ ᱡᱚᱢ ᱦᱩᱭᱩᱜ ᱠᱟᱱᱟ᱾ ᱴᱷᱤᱠ ᱜᱮᱭᱟ, ᱡᱚᱢ ᱯᱚᱨᱮ ᱱᱟᱦᱟᱜ ᱵᱚᱱ ᱧᱟᱯᱟᱢ ᱠᱟᱱᱟ᱾ ᱱᱩᱠᱩ ᱫᱚᱠᱚ ᱥᱮᱬᱟ ᱟᱠᱚ ᱠᱟᱱᱟ᱾ ᱱᱚᱰᱮ ᱫᱚ ᱦᱩᱭᱩᱜ ᱠᱟᱱᱟ, ᱥᱟᱦᱟᱲᱟ ᱢᱟᱨᱠᱮᱴ ᱨᱮᱫᱚ ᱠᱚ ᱦᱩᱭᱩᱜ ᱠᱟᱱᱟ ᱠᱤᱞᱳ 180 ᱴᱟᱠᱟ᱾ ᱱᱩᱠᱩ ᱫᱚ ᱠᱟᱱᱟ 250 ᱴᱟᱠᱟ᱾ ᱱᱤᱛᱚᱜ ᱱᱩᱠᱩ ᱠᱚ ᱥᱟᱯᱷᱟ ᱦᱩᱭᱩᱜᱼᱟ᱾ ᱚᱱᱟ ᱢᱚᱪᱟ ᱩᱵ ᱛᱟᱠᱚ ᱟᱨ ᱪᱟᱭᱞᱚ ᱛᱟᱠᱚ ᱠᱚ ᱡᱩᱞᱩᱯ ᱜᱤᱰᱤ ᱠᱟᱜᱼᱟ᱾ ᱯᱷᱟᱭᱱᱟᱞᱤ ᱥᱟᱯᱷᱟ ᱦᱩᱭ ᱠᱟᱜ ᱠᱚᱣᱟ ᱱᱩᱠᱩ ᱤᱪᱟᱹᱜ ᱫᱚ᱾ ᱚᱠᱟ ᱞᱮᱠᱟ ᱠᱚ ᱧᱮᱞᱚᱜ ᱠᱟᱱᱟ, ᱟᱞᱮ ᱧᱮᱞ ᱠᱚᱢ ᱥᱮ, ᱛᱤᱡᱩ ᱞᱮᱠᱟ ᱠᱚ ᱧᱮᱞᱚᱜ ᱠᱟᱱᱟ᱾ ᱧᱮᱞᱮ ᱠᱟᱱᱟ ᱯᱮ ᱜᱚᱵᱵᱚᱨ ᱥᱤᱝ ᱛᱟᱞᱮ᱾ ᱡᱟᱹᱯᱤᱫ ᱟᱠᱟᱫᱼᱟᱭ, ᱠᱚᱭᱚᱜ ᱠᱮᱜᱼᱟᱭ, ᱵᱮᱨᱮᱫ ᱮᱱᱟᱭ᱾ ᱱᱚᱛᱮ ᱦᱟᱹᱠᱩ ᱯᱷᱨᱟᱭ ᱪᱟᱹᱞᱩ ᱟᱠᱟᱱᱟ᱾ ᱩᱢ ᱵᱟᱲᱟ ᱠᱟᱛᱮᱫ ᱯᱷᱨᱮᱥ ᱵᱟᱲᱟ ᱦᱩᱭ ᱟᱠᱟᱱᱟ᱾ ᱯᱷᱨᱮᱥ ᱧᱚᱜ ᱵᱩᱡᱷᱟᱹᱜ ᱠᱟᱱᱟ᱾ ᱴᱟᱭᱤᱢ ᱦᱩᱭᱩᱜ ᱠᱟᱱᱟ ᱥᱟᱲᱮ ᱜᱚᱴᱮᱡ, ᱛᱟᱦᱞᱮ 1:30 ᱦᱩᱭᱮᱱ ᱜᱮᱭᱟ᱾ ᱞᱮᱴ ᱧᱚᱜ ᱨᱮ ᱩᱢ ᱦᱩᱭᱱᱟ ᱛᱮᱦᱮᱧ ᱫᱚ᱾ ᱟᱨ ᱱᱚᱝᱠᱟ ᱯᱨᱚᱵᱞᱮᱢ ᱠᱟᱱᱟ, ᱞᱟᱭᱤᱱ ᱵᱟᱨ ᱵᱟᱨᱮ ᱠᱟᱴᱮᱜᱼᱟ᱾ ᱱᱤᱛᱚᱜ ᱦᱚᱸ ᱵᱟᱹᱪᱩᱜ ᱟᱱᱟ᱾ ᱩᱢ ᱦᱩᱭ ᱠᱟᱛᱮ ᱚᱠᱟ ᱞᱮᱠᱟ ᱵᱩᱡᱷᱟᱹᱜᱼᱟ, ᱴᱷᱤᱠᱟᱹᱭᱮᱫ ᱜᱮᱭᱟ ᱯᱮ᱾ ᱡᱚᱢᱟᱜ ᱠᱚ ᱨᱮᱰᱤ ᱠᱟᱱᱟ, ᱱᱤᱛᱚᱜ ᱡᱚᱢ ᱞᱚᱞᱚ ᱞᱚᱞᱚ ᱜᱮᱭᱟ᱾ ᱟᱨ ᱱᱚᱝᱠᱟ ᱩᱫᱽᱜᱟᱹᱨ ᱨᱮ ᱡᱚᱢ ᱵᱟᱲᱮ ᱢᱩᱥᱠᱤᱞ ᱠᱟᱱᱟ᱾ ᱚᱱᱟᱛᱮ ᱣᱮᱴ ᱠᱟᱜᱼᱟ ᱞᱮ ᱛᱤᱨᱮ ᱞᱟᱭᱤᱱ ᱦᱤᱡᱩᱜᱼᱟ᱾ ᱩᱱᱠᱩ ᱤᱪᱟᱹᱜ ᱦᱟᱹᱠᱩ ᱟᱨ ᱱᱚᱛᱮ ᱫᱚ ᱥᱮᱬᱟ ᱦᱟᱹᱠᱩ᱾ ᱩᱫᱽᱜᱟᱹᱨ ᱢᱟ ᱩᱫᱽᱜᱟᱹᱨ ᱠᱟᱱᱟ, ᱱᱚᱝᱠᱟ ᱜᱮ ᱡᱚᱢ ᱦᱩᱭᱩᱜᱼᱟ᱾ ᱯᱩᱨᱟᱹ ᱨᱚᱢᱡᱷᱚᱢᱮ ᱫᱟᱜᱮᱜᱼᱟ, ᱯᱩᱨᱟᱹ ᱨᱚᱢᱡᱷᱚᱢ᱾ ᱯᱷᱟᱨᱪᱟ ᱞᱮᱠᱟ ᱦᱚᱸ ᱵᱟᱭ ᱵᱩᱡᱷᱟᱹᱜ ᱠᱟᱱᱟ᱾ ᱫᱟᱬᱟ ᱵᱟᱲᱟ ᱦᱩᱱᱟᱹᱝ ᱪᱟᱞᱟᱣ ᱦᱩᱭ ᱠᱚᱜᱼᱟ ᱱᱚᱣᱟ ᱯᱟᱠᱷᱟ ᱯᱟᱠᱷᱤ ᱡᱟᱭᱜᱟ ᱠᱚ ᱦᱩᱱᱟᱹᱝ᱾ ᱟᱨ ᱱᱚᱜᱼᱚ ᱱᱚᱝᱠᱟᱭ ᱫᱟᱜ ᱠᱷᱟᱱ ᱱᱟᱦᱟᱜ ᱯᱞᱟᱱᱤᱝ ᱱᱟᱦᱟᱜ ᱠᱷᱟᱨᱟᱯᱚᱜ ᱠᱟᱱᱟ᱾ ᱵᱟᱹᱧ ᱞᱟᱹᱭ ᱟᱠᱟᱫ ᱯᱮ ᱛᱟᱦᱮᱱ ᱯᱞᱟᱱᱤᱝ ᱪᱮᱫ ᱞᱮᱠᱟ ᱢᱮᱱᱛᱮ᱾ ᱪᱟᱞᱟᱣ ᱦᱩᱭᱩᱜᱼᱟ ᱢᱮᱱᱛᱮ ᱛᱟᱨᱟᱥᱤᱧ ᱡᱚᱠᱷᱟ ᱦᱩᱱᱟᱹᱝ 4ᱴᱟ ᱵᱮᱲᱟ ᱫᱟᱬᱟᱱ᱾ ᱫᱟᱜ ᱠᱮᱫ ᱠᱷᱟᱹᱛᱤᱨ ᱜᱮ ᱱᱟᱦᱟᱜ ᱯᱨᱳᱜᱨᱟᱢ ᱠᱚ ᱪᱮᱧᱡᱚᱜ ᱠᱟᱱᱟ᱾ ᱚᱸᱰᱮ ᱯᱮ ᱧᱮᱞᱮᱫ ᱠᱟᱱᱟ ᱪᱮᱫ ᱠᱤᱱ ᱪᱤᱠᱟᱹᱭᱮᱫᱼᱟ? ᱥᱮᱨᱮᱞᱟᱠ ᱠᱚ ᱮᱢᱟᱭ ᱠᱟᱱᱟ᱾ ᱦᱮ, ᱠᱚᱱᱠᱟ ᱵᱩᱡᱷᱟᱹᱣ ᱟᱯᱮ? ᱳ ᱵᱟᱵᱟ, ᱚᱠᱟ ᱞᱮᱠᱟᱭ ᱡᱚᱢ ᱜᱚᱫ ᱠᱮᱜᱼᱟ ᱵᱟᱵᱟ᱾ ᱠᱟᱣᱪᱩ, ᱛᱷᱮᱞᱮ ᱨᱮ ᱠᱟᱣᱪᱩ, ᱠᱷᱮᱞᱳ ᱟᱛᱮ ᱡᱚᱢᱮᱜᱼᱟᱭ ᱵᱟᱹᱵᱩ᱾ ᱟᱨ ᱱᱚᱝᱠᱟ ᱯᱞᱟᱱᱤᱝ ᱱᱟᱦᱟᱜ ᱦᱩᱭ ᱠᱟᱱᱟ᱾ ᱱᱤᱛᱚᱜ ᱱᱟᱦᱟᱜ ᱴᱟᱭᱤᱢ ᱦᱩᱭᱩᱜ ᱠᱟᱱᱟ ᱛᱤᱱᱟᱹᱜ? 4:15᱾ ᱨᱤᱢᱤᱞ ᱠᱚᱭ ᱯᱷᱟᱨᱪᱟ ᱟᱠᱟᱜᱼᱟ᱾ ᱛᱚ ᱱᱚᱣᱟ ᱥᱩᱨ ᱨᱮ ᱢᱤᱫᱴᱤᱡ ᱱᱚᱰᱮ ᱠᱷᱚᱱ ᱦᱩᱭᱩᱜᱼᱟ 15 ᱠᱤᱞᱳᱢᱤᱴᱟᱨ ᱰᱤᱥᱴᱮᱱᱥ ᱠᱟᱱᱟ ᱠᱚᱨᱮ, ᱥᱤ ᱵᱤᱪ ᱱᱟᱦᱟᱜ ᱢᱮᱱᱟᱜᱼᱟ, ᱠᱚᱥᱟ ᱯᱷᱚᱲᱚ ᱢᱮᱱᱛᱮ ᱡᱟᱭᱜᱟ ᱱᱟᱦᱟᱜ ᱢᱮᱱᱟᱜᱼᱟ᱾ ᱛᱚ ᱛᱮᱦᱮᱧ ᱚᱸᱰᱮ ᱥᱟᱰᱮᱱ ᱱᱟᱦᱟᱜ ᱯᱨᱳᱜᱨᱟᱢ ᱦᱩᱭ ᱠᱟᱱᱟ, ᱪᱟᱞᱟᱜ ᱦᱩᱭᱩᱜ ᱞᱟᱹᱜᱤᱫ ᱱᱤᱛᱚᱜ ᱱᱟᱦᱟᱜ᱾ ᱟᱹᱞᱤᱧ ᱫᱚᱞᱤᱧ ᱥᱟᱡᱽ ᱦᱩᱭ ᱪᱟᱵᱟ ᱟᱠᱟᱱᱟ, ᱵᱟᱹᱵᱩ ᱦᱚᱸᱠᱚ ᱥᱟᱡᱽ ᱦᱩᱭ ᱠᱟᱫᱮᱭᱟ᱾ ᱠᱷᱟᱹᱞᱤ ᱵᱟᱹᱵᱩ ᱛᱟᱹᱠᱤᱱ ᱜᱮ ᱥᱟᱡᱽ ᱞᱮᱱᱠᱷᱟᱱ ᱜᱮ ᱪᱟᱞᱟᱜ ᱦᱩᱭᱩᱜᱼᱟ᱾ 15 ᱠᱤᱞᱳᱢᱤᱴᱟᱨᱥ, ᱢᱟᱱᱮ ᱤᱱᱟᱹ ᱟᱫᱷᱟ ᱜᱷᱚᱱᱴᱟ 35 ᱢᱤᱱᱤᱴ ᱜᱟᱱ ᱞᱟᱜᱟᱜᱼᱟ᱾ ᱱᱤᱭᱟᱹ ᱛᱮᱜᱮ ᱱᱟᱦᱟᱜ ᱞᱮ ᱪᱟᱞᱟᱜᱼᱟ, ᱴᱮᱯᱮ ᱴᱮᱯᱮ ᱥᱠᱩᱴᱤ ᱛᱮᱜᱮ ᱱᱟᱦᱟᱜ ᱞᱮ ᱪᱟᱞᱟᱜᱼᱟ᱾ ᱧᱮᱞᱟᱞᱮ ᱪᱮᱫ ᱞᱮᱠᱟᱱ ᱡᱟᱭᱜᱟ, ᱱᱟᱣᱟ ᱡᱟᱭᱜᱟ᱾ ᱦᱳ, ᱚᱰᱚᱠ ᱞᱮᱱ ᱜᱮᱵᱚ, ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱥᱮᱴᱮᱨᱚᱜᱼᱟ ᱵᱚ, ᱧᱮᱞᱟᱵᱚ ᱚᱠᱟ ᱞᱮᱠᱟᱱ ᱡᱟᱭᱜᱟ ᱠᱟᱱᱟ᱾ ᱪᱚᱞᱚ ᱛᱚᱵᱮ᱾ ᱟᱨ ᱱᱤᱛᱚᱜ ᱞᱮ ᱚᱰᱚᱠ ᱦᱮᱡ ᱩᱛᱟᱹᱨ ᱟᱠᱟᱱᱟ᱾ ᱟᱫᱷᱟ ᱦᱚᱨ ᱨᱮ ᱢᱮᱱᱟᱜ ᱞᱮᱭᱟ, ᱱᱚᱛᱮ ᱨᱮ ᱠᱟᱹᱴᱤᱡ ᱞᱮ ᱪᱮᱠᱚᱯ ᱤᱭᱟᱹ ᱧᱚᱜᱚᱜ ᱠᱟᱱᱟ, ᱥᱮᱴᱚᱯ ᱧᱚᱜᱚᱜ ᱠᱟᱱᱟᱞᱮ᱾ ᱡᱟᱭᱜᱟ ᱯᱮ ᱧᱮᱞᱮᱫ ᱜᱮᱭᱟ, ᱵᱟᱹᱞᱤᱧ ᱵᱷᱤᱰᱤᱭᱳ ᱫᱟᱲᱮᱭᱟᱜ ᱠᱟᱱᱟ ᱪᱟᱹᱞᱩ ᱛᱩᱞᱩᱡ, ᱪᱮᱫᱟᱜ ᱥᱮ ᱰᱚᱵᱚᱞ ᱫᱚ ᱵᱟᱭ ᱜᱟᱱᱚᱜᱼᱟ ᱵᱮᱱᱟᱣ᱾ ᱡᱟᱭᱜᱟ ᱠᱚᱧ ᱫᱮᱠᱷᱟᱣ ᱠᱟᱱᱟ ᱯᱷᱨᱚᱱᱴ, ᱱᱚᱝᱠᱟ ᱡᱟᱭᱜᱟ ᱢᱮᱱᱟᱜᱼᱟ ᱱᱚᱰᱮ᱾ ᱱᱚᱝᱠᱟ ᱜᱮ ᱱᱟᱜ ᱨᱚᱝ ᱨᱩᱴ ᱛᱮᱞᱮ ᱦᱮᱡ ᱮᱱᱟ᱾ ᱜᱩᱜᱩᱞ ᱢᱮᱯ ᱛᱮ ᱮᱴᱟᱜ ᱞᱮᱠᱟ ᱞᱮ ᱧᱮᱞ ᱠᱮᱫ ᱛᱮᱞᱮ ᱦᱮᱡ ᱟᱠᱟᱱ ᱛᱮ᱾ ᱱᱤᱛᱚᱜ ᱫᱚ ᱱᱚᱣᱟ ᱰᱚᱸᱜᱟ ᱫᱟᱨᱟ ᱛᱮ ᱦᱟᱱᱟ ᱯᱟᱥᱴᱟ ᱞᱮ ᱯᱟᱨᱚᱢᱚᱜᱼᱟ᱾ ᱦᱚᱸ, ᱦᱚᱸ, ᱦᱚᱸ᱾ ᱫᱷᱚᱨᱚ ᱡᱚᱞᱫᱤ᱾ ᱱᱟᱣᱟ ᱮᱠᱥᱯᱤᱨᱤᱭᱮᱱᱥ ᱦᱟᱛᱟᱣ ᱦᱩᱭᱱᱟ, ᱧᱮᱞᱮᱫ ᱜᱮᱭᱟ ᱯᱮ ᱚᱠᱟ ᱞᱮᱠᱟ ᱯᱟᱨᱚᱢ ᱦᱩᱭᱩᱜ ᱠᱟᱱᱟ᱾ ᱧᱮᱞᱮᱫ ᱠᱚᱜᱮᱭᱟ ᱯᱮ ᱛᱤᱱᱟᱹᱜ ᱦᱚᱲ ᱠᱚ ᱫᱮᱡ ᱟᱠᱟᱱᱟ᱾ ᱟᱴᱴᱤ ᱜᱟᱱ ᱵᱟᱭᱤᱠ ᱦᱩᱭᱩᱜᱼᱟ ᱟᱨ ᱦᱚᱲ ᱠᱚ ᱦᱩᱭᱩᱜᱼᱟ ᱛᱤᱱᱟᱹᱜ, 15 ᱡᱚᱱ ᱜᱟᱱ᱾ ᱯᱷᱟᱭᱱᱟᱞ ᱥᱮᱴᱮᱨ ᱦᱩᱭ ᱠᱟᱱᱟᱞᱮ ᱥᱚᱢᱩᱫᱨᱚ᱾ ᱪᱮᱫ ᱦᱚᱸ ᱵᱟᱝᱟ, ᱯᱩᱨᱟᱹ ᱯᱷᱟᱸᱠᱟ ᱜᱮᱭᱟ᱾ ᱜᱤᱫᱽᱨᱟᱹ ᱠᱚ ᱯᱟᱹᱪᱷᱞᱟᱹ ᱫᱷᱟᱨᱮ ᱠᱨᱤᱠᱮᱴ ᱠᱚ ᱮᱱᱮᱡ ᱠᱟᱱᱟ᱾ ᱯᱩᱨᱟᱹ ᱦᱟᱱᱛᱮ ᱨᱮᱫᱚ ᱠᱨᱤᱠᱮᱴ ᱠᱚ ᱮᱱᱮᱡ ᱠᱟᱱᱟ᱾ ᱟᱨ ᱱᱚᱛᱮ ᱯᱮ ᱧᱮᱞᱮᱫᱼᱟ ᱯᱩᱨᱟᱹ ᱫᱚᱨᱭᱟ, ᱯᱩᱨᱟᱹ ᱮᱨᱤᱭᱟ ᱯᱷᱟᱸᱠᱟ᱾ ᱯᱩᱨᱟᱹ ᱦᱮᱸᱫᱮ ᱦᱮᱸᱫᱮ ᱵᱟᱹᱞᱤ ᱠᱟᱱᱟ᱾ ᱧᱮᱞᱮᱫ ᱜᱮᱭᱟ ᱯᱮ, ᱦᱮᱸᱫᱮ ᱦᱮᱸᱫᱮ ᱫᱷᱟᱨᱟ ᱧᱮᱞᱚᱜ ᱠᱟᱱᱟ᱾ ᱵᱟᱹᱵᱩ ᱛᱟᱹᱠᱤᱱ ᱚᱱᱛᱮ ᱨᱤᱧ ᱵᱟᱹᱜᱤ ᱦᱚᱴᱚ ᱠᱟᱜ ᱠᱟᱱᱟ᱾ ᱦᱚᱲ ᱠᱚ ᱦᱮᱡ ᱵᱟᱲᱟᱜ ᱠᱟᱱ ᱜᱮᱭᱟ ᱱᱤᱛᱚᱜ ᱦᱚᱸ᱾ ᱥᱮᱞᱯᱷᱤ ᱨᱮ ᱢᱳᱨ ᱯᱷᱳᱴᱳ ᱩᱴᱷᱟᱹᱭ ᱞᱚ᱾ ᱧᱮᱞ ᱠᱚ ᱦᱚᱲ ᱠᱚ ᱢᱮᱱᱟᱜ ᱠᱚᱜᱮᱭᱟ, ᱦᱤᱡᱩᱜ ᱠᱟᱱ ᱜᱮᱭᱟ ᱠᱚ᱾ ᱱᱚᱣᱟ ᱠᱚᱨᱮ ᱵᱟᱭᱤᱠ ᱯᱩᱨᱟᱹ ᱠᱚ ᱟᱹᱜᱩᱭᱮᱫᱼᱟ, ᱠᱤᱱᱛᱩ ᱛᱤᱸᱜᱩ ᱱᱚᱣᱟ ᱡᱟᱭᱜᱟ ᱨᱮ ᱛᱤᱸᱜᱩ ᱵᱟᱭ ᱜᱟᱱᱚᱜ ᱠᱟᱱᱟ, ᱪᱮᱫᱟᱜ ᱥᱮ ᱫᱟᱵᱟᱜ ᱠᱟᱱᱟ, ᱚᱛ ᱨᱮ ᱫᱟᱵᱟᱜ ᱠᱟᱱᱟ᱾ ᱢᱚᱥᱛ ᱜᱮᱭᱟ ᱡᱟᱭᱜᱟ ᱫᱟᱬᱟ ᱵᱟᱲᱟ ᱵᱟᱠᱷᱨᱟ᱾ ᱱᱚᱛᱮ ᱨᱮ ᱰᱷᱮᱨ ᱫᱟᱬᱟᱱ ᱦᱚᱲ ᱫᱚ ᱰᱷᱮᱨ ᱜᱮᱠᱚ ᱦᱮᱡ ᱮᱱᱟ ᱱᱚᱛᱮ᱾ ᱟᱨ ᱦᱟᱱᱛᱮ ᱨᱮᱫᱚ ᱪᱤᱞᱤ ᱦᱚᱲ ᱠᱚ ᱢᱮᱱᱟᱜ ᱠᱚᱣᱟ ᱵᱟᱹᱞᱤᱧ ᱧᱮᱞᱮᱫ ᱠᱚᱣᱟ, ᱧᱮᱞᱮᱫ ᱠᱚᱣᱟ ᱯᱮ ᱠᱷᱩᱵ ᱠᱟᱹᱴᱤᱡ ᱠᱟᱹᱴᱤᱡ᱾ ᱴᱷᱤᱠ ᱜᱮ ᱵᱩᱡᱷᱟᱹᱜ ᱠᱟᱱᱟ, ᱠᱤᱱᱛᱩ ᱱᱚᱝᱠᱟ ᱫᱚᱠᱟᱱ ᱵᱟᱡᱟᱨ ᱪᱮᱫ ᱦᱚᱸ ᱵᱟᱹᱪᱩᱜ ᱟᱱᱟ, ᱪᱮᱫ ᱠᱤᱨᱤᱧ ᱞᱮᱠᱟ ᱤᱭᱟᱹ ᱫᱚ᱾ ᱴᱟᱭᱤᱢ ᱯᱟᱥ ᱫᱟᱬᱟ ᱵᱟᱲᱟ ᱫᱚ ᱴᱷᱤᱠ ᱜᱮᱭᱟ᱾ ᱥᱤᱛᱩᱝ ᱫᱤᱱ ᱫᱚ ᱟᱨᱦᱚᱸ ᱢᱚᱡᱟ ᱵᱩᱡᱷᱟᱹᱜᱼᱟ, ᱪᱮᱫᱟᱜ ᱥᱮ ᱨᱮᱭᱟᱲ ᱨᱮᱭᱟᱲ ᱦᱚᱭ, ᱢᱚᱥᱛ ᱡᱟᱭᱜᱟ᱾ ᱯᱤᱠᱱᱤᱠ ᱯᱷᱤᱠᱱᱤᱠ ᱵᱟᱠᱷᱨᱟ ᱯᱩᱨᱟᱹ ᱱᱚᱛᱮ ᱞᱟᱴᱟ ᱢᱮᱱᱟᱜᱼᱟ᱾ ᱫᱟᱜ ᱚᱱᱟ ᱴᱚᱞᱟ ᱥᱩᱨ ᱜᱮᱭᱟ, ᱴᱚᱞᱟ ᱯᱩᱨᱟᱹ ᱥᱩᱨ ᱜᱮᱭᱟ᱾ ᱴᱚᱞᱟ ᱨᱮ ᱫᱟᱜ ᱧᱟᱢᱚᱜᱼᱟ, ᱧᱩ ᱫᱟᱜ, ᱵᱟᱠᱷᱟᱡ ᱱᱚᱣᱟ ᱛᱮᱢᱟ ᱵᱩᱞᱩᱝ ᱫᱟᱜ ᱢᱟ ᱵᱟᱭ ᱜᱟᱱᱚᱜᱼᱟ᱾ ᱧᱮᱞ ᱦᱩᱭᱩᱜᱼᱟ, ᱯᱞᱟᱱᱤᱝ ᱦᱩᱭᱩᱜᱼᱟ, ᱚᱱᱠᱟ ᱣᱤᱱᱴᱟᱨ ᱥᱤᱡᱤᱱ ᱠᱚᱨᱮ ᱯᱤᱠᱱᱤᱠ ᱦᱮᱡ ᱠᱷᱟᱱ, ᱦᱩᱭᱩᱜ ᱠᱷᱟᱱ ᱧᱮᱞ ᱤᱫᱤ ᱠᱮᱜᱼᱟ ᱞᱮ ᱢᱤᱫ ᱫᱷᱟᱣ᱾ ᱟᱨ ᱱᱚᱸᱰᱮ ᱠᱷᱚᱱ ᱦᱩᱭᱩᱜ ᱠᱟᱱᱟ, ᱟᱞᱮ ᱚᱠᱟ ᱨᱮᱞᱮ ᱛᱟᱦᱮᱱ ᱠᱟᱱᱟ, ᱯᱟᱠᱷᱟ ᱯᱟᱠᱷᱤ ᱛᱤᱱᱟᱹᱜ, 15 ᱠᱤᱞᱳᱢᱤᱴᱟᱨ ᱜᱟᱱ ᱦᱩᱭᱩᱜ ᱠᱟᱱᱟ, ᱢᱟᱱᱮ 30 ᱢᱤᱱᱤᱴᱥ, 30 ᱢᱤᱱᱤᱴ ᱜᱟᱱ ᱴᱟᱭᱤᱢ ᱞᱟᱜᱟᱜ ᱠᱟᱱᱟ᱾ ᱴᱷᱤᱠ ᱜᱮᱭᱟ, ᱛᱚᱵᱮ ᱱᱤᱝᱠᱟᱹ ᱜᱮ, ᱧᱩᱛ ᱤᱫᱤᱜ ᱠᱟᱱᱟ ᱱᱟᱦᱟᱜ, ᱟᱨᱚ ᱪᱟᱞᱟᱣ ᱦᱩᱭᱩᱜᱼᱟ 30 ᱢᱤᱱᱤᱴᱥ ᱦᱟᱱᱛᱮ, ᱟᱨ ᱨᱤᱢᱤᱞ ᱜᱷᱟᱲ ᱜᱷᱩᱲ ᱧᱚᱜᱮᱜᱼᱟᱭ᱾ ᱢᱟ ᱛᱚᱵᱮ, ᱚᱠᱟ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴᱥ ᱛᱟᱵᱚᱱ ᱯᱮ᱾ ᱚᱱᱠᱟ ᱛᱮᱦᱮᱧ ᱫᱚ ᱵᱟᱭ᱾